ᱡᱚᱛᱚᱧ ᱟᱸᱡᱚᱢ ᱫᱟ ᱤᱧ᱾ ᱭᱚᱢᱚ᱾ ᱡᱚᱛᱚᱧ ᱟᱸᱡᱚᱢ ᱫᱟ᱾ ᱪᱚᱠᱚ᱾ ᱢᱮᱱᱫᱟᱹᱧ ᱪᱮᱫ, ᱡᱚᱛᱚᱧ ᱟᱸᱡᱚᱢ ᱫᱟ, ᱢᱚᱛᱞᱚᱵ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱚᱢᱚ ᱟᱠᱷᱟᱱ ᱥᱚᱯᱷᱚᱱ ᱪᱮᱫ ᱞᱮᱠᱟ ᱪᱮᱫ ᱛᱚ ᱢᱚ ᱪᱚᱠᱚ ᱵᱟᱜᱟ ᱞᱮᱠᱟ ᱥᱚᱛᱚ ᱠᱚ ᱢᱤ ᱵᱟᱵᱟ᱾ ᱤᱧ ᱢᱟᱞᱫᱟ ᱴᱟᱣᱩᱱ ᱨᱮᱱ ᱠᱟᱹᱱᱟᱹᱧ, ᱱᱚᱸᱰᱮᱧ ᱦᱮᱡ ᱟᱠᱟᱱᱟ ᱠᱟᱹᱢᱤ ᱞᱟᱹᱜᱤᱫ᱾ ᱭᱚᱢᱚ ᱪᱚᱠᱚ ᱞᱮᱠᱟ ᱦᱤᱱ ᱪᱚᱠᱚ ᱛᱤᱧ ᱵᱟᱵᱟ ᱪᱩᱪᱤ ᱪᱩᱪᱤ᱾ ᱱᱤᱭᱟᱹ ᱫᱚ ᱜᱟᱞᱟᱛ ᱡᱚᱵᱟᱵ ᱠᱟᱱᱟ᱾ ᱭᱚᱢᱚ᱾ ᱡᱚᱦᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽᱵᱩᱰᱩ ᱭᱩᱴᱩᱵᱽ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ, ᱱᱩᱭ ᱵᱟᱹᱵᱩ ᱠᱚᱲᱟ ᱫᱚ ᱱᱟᱦᱟᱜ ᱟᱹᱰᱤ ᱠᱟᱡᱟᱠ ᱥᱳᱥᱟᱞ ᱢᱤᱰᱤᱭᱟ ᱨᱮ ᱫᱷᱟᱹᱡᱤᱭᱟᱹ ᱠᱚ ᱩᱰᱟᱹᱣᱮᱫ ᱛᱟᱭᱟ, ᱥᱮ ᱟᱵᱚ ᱥᱟᱱᱛᱟᱞ ᱥᱚᱢᱟᱡᱽ ᱨᱮᱱᱟᱜ ᱦᱚᱸ ᱟᱹᱰᱤ ᱢᱟᱨᱟᱝ ᱠᱷᱚᱛᱤ ᱦᱩᱭᱩᱜᱚᱜ ᱠᱟᱱᱟ᱾ ᱢᱤᱫᱴᱮᱱ ᱚᱯᱚᱢᱟᱱᱡᱚᱱᱚᱠ ᱠᱟᱛᱷᱟ ᱠᱟᱱᱟ, ᱡᱮᱦᱮᱛᱩ ᱩᱱᱤᱭᱟᱜ ᱞᱮᱝᱜᱩᱭᱮᱡᱽ ᱨᱮᱱᱟᱜ, ᱡᱮᱴᱟ ᱵᱷᱟᱥᱟ ᱨᱮᱱᱟᱜ ᱢᱟᱡᱟᱠ ᱠᱚ ᱩᱰᱟᱹᱣᱮᱫ ᱠᱟᱱᱟ ᱵᱷᱤᱰᱤᱭᱳ ᱵᱮᱱᱟᱣ ᱠᱟᱛᱮ, ᱡᱟᱦᱟᱸ ᱫᱚ ᱥᱟᱭᱤᱰ ᱥᱠᱨᱤᱱ ᱨᱮᱵᱚᱱ ᱧᱮᱞ ᱫᱟᱲᱮᱭᱟᱜ ᱠᱟᱱ ᱜᱮᱭᱟ ᱡᱮ ᱵᱚᱞᱮ ᱱᱩᱭ ᱫᱚᱠᱚ ᱢᱮᱛᱟᱭᱟ ᱨᱟᱜᱷᱚᱵ ᱥᱚᱨᱢᱟ᱾ ᱦᱮᱸ ᱜᱟᱛᱮ ᱠᱚ, ᱱᱩᱭ ᱫᱚᱠᱚ ᱢᱮᱛᱟᱭᱟ ᱨᱟᱜᱷᱚᱵ ᱥᱚᱨᱢᱟ᱾ ᱱᱟᱦᱟᱜ ᱱᱩᱭᱟᱜ ᱪᱮᱱᱮᱞ ᱨᱮᱜᱮ ᱱᱚᱣᱟ ᱵᱷᱤᱰᱤᱭᱳ ᱫᱚ ᱢᱮᱱᱟᱜᱼᱟ ᱱᱮ᱾ ᱛᱚ ᱭᱟᱨ ᱜᱟᱛᱮ ᱠᱚ, ᱱᱩᱭ ᱨᱟᱜᱷᱚᱵ ᱥᱚᱨᱢᱟ ᱥᱟᱱᱛᱟᱞ ᱫᱚᱠᱚ ᱪᱤᱞᱤ ᱠᱟᱱᱟ ᱴᱷᱤᱠ ᱢᱚᱛᱚ ᱵᱟᱝᱜᱮ ᱵᱟᱲᱟᱭᱟ᱾ ᱢᱟᱱᱮ ᱥᱟᱱᱛᱟᱞ ᱠᱚ ᱪᱤᱞᱤ ᱠᱟᱱᱟ ᱯᱟᱥᱮ ᱴᱷᱤᱠ ᱢᱚᱛᱚ ᱵᱟᱝᱜᱮ ᱵᱟᱲᱟᱭᱟ, ᱚᱱᱟ ᱠᱟᱨᱚᱱ ᱛᱮ ᱱᱚᱝᱠᱟ ᱢᱟᱡᱟᱠ ᱮ ᱩᱰᱟᱹᱣ ᱫᱟ, ᱯᱨᱟᱝ ᱮᱫ ᱠᱚᱣᱟᱭ᱾ ᱭᱟᱨ ᱜᱟᱛᱮ ᱠᱚ, ᱤᱧ ᱫᱚ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱟᱞᱮ ᱫᱚ ᱥᱟᱱᱛᱟᱞ ᱠᱟᱱᱟᱞᱮ, ᱟᱞᱮ ᱫᱚ ᱮᱴᱟᱜ ᱮᱴᱟᱜ ᱡᱟᱹᱛ ᱥᱚᱸᱜᱮ ᱫᱚ ᱵᱟᱞᱮ ᱢᱮᱥᱟ ᱜᱚᱫᱚᱜᱼᱟ, ᱥᱮ ᱟᱞᱮᱭᱟᱜ ᱵᱷᱟᱥᱟ ᱦᱚᱸ ᱟᱞᱟᱫᱟ ᱜᱮᱛᱟᱞᱮᱭᱟ, ᱛᱚᱵᱮ ᱟᱞᱮ ᱥᱚᱸᱜᱮ ᱫᱚ ᱱᱚᱝᱠᱟᱱᱟᱜ ᱯᱨᱟᱝ ᱫᱚ ᱪᱮᱫᱟᱜ? ᱟᱯᱮ ᱨᱮᱱ ᱡᱟᱦᱟᱸ ᱥᱚᱨᱢᱟ ᱨᱮᱱ ᱦᱤᱱᱫᱩ ᱵᱷᱤᱛᱤᱨ ᱨᱮᱱ ᱡᱟᱦᱟᱸ ᱢᱮᱱᱟᱜ ᱠᱚᱣᱟ, ᱩᱱᱠᱩ ᱥᱚᱸᱜᱮ ᱜᱮ ᱯᱨᱟᱝ ᱚᱢ, ᱤᱧᱟᱹᱜ ᱠᱮᱦᱱᱟ ᱫᱚ ᱱᱚᱣᱟ ᱠᱟᱱᱟ᱾ ᱩᱱᱤ ᱡᱟᱦᱟᱸ ᱟᱵᱚᱨᱮᱱ ᱵᱟᱹᱵᱩ ᱠᱚᱲᱟ, ᱱᱩᱭ ᱵᱟᱹᱵᱩ ᱠᱚᱲᱟ ᱫᱚ ᱱᱟᱦᱟᱜ ᱛᱟᱢᱤᱞᱱᱟᱲᱩ ᱠᱟᱹᱢᱤ ᱪᱟᱞᱟᱣ ᱞᱮᱱᱟ, ᱵᱟᱝᱢᱟ ᱟᱸᱡᱚᱢᱚᱜ ᱠᱟᱱᱟ ᱱᱚᱝᱠᱟ ᱜᱮ, ᱛᱟᱢᱤᱞᱱᱟᱲᱩ ᱠᱟᱹᱢᱤ ᱪᱟᱞᱟᱣ ᱠᱟᱛᱮ ᱜᱮ ᱱᱟᱦᱟᱜ ᱱᱚᱝᱠᱟ ᱩᱱᱤᱭᱟᱜ ᱤᱡᱽᱡᱚᱛ ᱨᱮᱱᱟᱜ ᱫᱷᱟᱹᱡᱤᱭᱟᱹ ᱫᱚᱠᱚ ᱩᱰᱟᱹᱣᱮᱫ ᱛᱟᱭᱟ, ᱱᱟᱦᱟᱜ ᱨᱟᱜᱷᱚᱵ ᱥᱚᱨᱢᱟᱭ ᱩᱰᱟᱹᱣᱮᱫ ᱛᱟᱭᱟ᱾ ᱛᱚ ᱤᱧ ᱫᱚ ᱟᱹᱰᱤ ᱚᱯᱚᱢᱟᱱᱡᱚᱱᱚᱠ ᱤᱧ ᱟᱹᱭᱠᱟᱹᱣ ᱠᱮᱫᱟ, ᱠᱟᱨᱚᱱ ᱟᱹᱰᱤ ᱚᱯᱚᱢᱟᱱᱡᱚᱱᱚᱠ ᱠᱟᱛᱷᱟ ᱠᱟᱱ ᱜᱮᱭᱟ ᱱᱚᱣᱟ ᱫᱚ᱾ ᱟᱯᱮ ᱯᱮ ᱵᱩᱡᱷᱟᱹᱣᱮᱫ ᱠᱟᱱ ᱜᱮᱭᱟ ᱡᱮ ᱵᱚᱞᱮ ᱚᱠᱟ ᱞᱮᱠᱟ ᱵᱷᱟᱥᱟ ᱛᱮᱭ ᱨᱚᱲ ᱦᱚᱪᱚᱭᱮᱫᱟ, ᱵᱷᱟᱥᱟ ᱠᱟᱱᱟ ᱥᱮ ᱵᱟᱝ ᱠᱟᱱᱟ, ᱚᱱᱟ ᱫᱚ ᱥᱚᱴᱷᱤᱠ ᱤᱧ ᱦᱚᱸ ᱵᱟᱝ ᱤᱧ ᱵᱩᱡᱷᱟᱹᱣ ᱮᱫᱟ, ᱟᱨ ᱟᱯᱮ ᱦᱚᱸᱯᱮ ᱵᱩᱡᱷᱟᱹᱣ ᱮᱫᱟ ᱥᱮ ᱵᱟᱝ, ᱠᱚᱢᱮᱱᱴ ᱨᱮᱯᱮ ᱞᱟᱹᱭᱟᱹᱧᱟ, ᱴᱷᱤᱠ ᱜᱮᱭᱟ᱾ ᱛᱚ ᱚᱱᱟᱜᱮ ᱭᱟᱨ ᱜᱟᱛᱮ ᱠᱚ, ᱡᱮ ᱵᱚᱞᱮ ᱚᱠᱟ ᱡᱟᱦᱟᱸ ᱵᱷᱤᱰᱤᱭᱳ ᱩᱱᱟᱹᱜ ᱠᱟᱡᱟᱠ ᱵᱷᱟᱭᱨᱟᱞ ᱟᱠᱟᱱᱟ, ᱥᱮ ᱯᱷᱮᱥᱵᱩᱠ, ᱤᱱᱥᱴᱟᱜᱨᱟᱢ ᱥᱮ ᱭᱩᱴᱩᱵᱽ ᱠᱚᱨᱮ ᱵᱷᱟᱭᱨᱟᱞ ᱵᱟᱲᱟᱭ ᱠᱟᱱᱟ, ᱚᱴᱟᱝ ᱵᱟᱲᱟᱭ ᱠᱟᱱᱟ, ᱱᱚᱣᱟ ᱵᱷᱤᱰᱤᱭᱳ ᱧᱮᱞ ᱠᱟᱛᱮ ᱟᱵᱚᱣᱟᱜ ᱥᱟᱱᱛᱟᱞ ᱯᱟᱨᱜᱟᱱᱟ ᱨᱮ ᱪᱮᱫ ᱤᱯᱷᱮᱠᱴ ᱯᱟᱲᱟᱜ ᱠᱟᱱᱟ ᱟᱨ ᱪᱮᱫ ᱠᱷᱚᱛᱤ ᱦᱩᱭᱩᱜᱚᱜ ᱠᱟᱱᱟ, ᱱᱟᱦᱟᱜ ᱱᱚᱣᱟ ᱵᱚᱱ ᱧᱮᱞ ᱢᱟᱲᱟᱝ ᱠᱟᱜ ᱞᱟᱹᱜᱤᱫ᱾ ᱨᱟᱜᱷᱚᱵ ᱥᱚᱨᱢᱟ ᱩᱱᱤ ᱵᱟᱹᱵᱩ ᱠᱚᱲᱟ ᱥᱮ ᱵᱚᱭᱦᱟᱭ ᱱᱚᱝᱠᱟᱭ ᱢᱚᱡᱟᱠ ᱮ ᱩᱰᱟᱹᱣ ᱞᱮᱫ ᱛᱟᱭᱟ ᱞᱮᱝᱜᱩᱭᱮᱡᱽ ᱨᱮᱱᱟᱜ, ᱵᱷᱟᱥᱟ ᱨᱮᱱᱟᱜ᱾ ᱛᱚ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱟᱹᱜᱤᱫ, ᱟᱨ ᱚᱱᱟ ᱵᱚᱱ ᱠᱟᱛᱷᱟᱜ ᱠᱟᱱᱟ᱾ हम फाड़ देंगे। ᱪᱮᱫ ᱠᱚ? ᱪᱮᱫ ᱠᱚ? ᱪᱮᱫ ᱤᱧ ᱢᱮᱱᱟ? ᱪᱮᱫ ᱠᱚ? ᱵᱟᱹᱧ ᱵᱩᱡᱷᱟᱹᱣ ᱫᱟ᱾ ᱭᱚᱢᱚ᱾ ᱡᱚᱛᱚᱧ ᱟᱸᱡᱚᱢ ᱫᱟ ᱤᱧ᱾ ᱭᱚᱢᱚ᱾ ᱡᱚᱛᱚᱧ ᱟᱸᱡᱚᱢ ᱫᱟ᱾ ᱪᱮᱫ ᱠᱚ? ᱢᱮᱱᱫᱟᱹᱧ ᱪᱮᱫ, ᱡᱚᱛᱚᱧ ᱟᱸᱡᱚᱢ ᱫᱟ, ᱢᱚᱛᱞᱚᱵ ᱵᱟᱹᱧ ᱵᱩᱡᱷᱟᱹᱣ ᱫᱟᱲᱮᱭᱟᱜ ᱠᱟᱱᱟ᱾ Yama khan so phan chi laka ken to mo kya ko ba ki laka sho to ko mi bo. ᱤᱧ ᱢᱟᱞᱫᱟ ᱴᱟᱣᱩᱱ ᱨᱮᱱ ᱠᱟᱹᱱᱟᱹᱧ, ᱱᱚᱸᱰᱮᱧ ᱦᱮᱡ ᱟᱠᱟᱱᱟ ᱠᱟᱹᱢᱤ ᱞᱟᱹᱜᱤᱫ᱾ Yama kya ko laka hin chu to ya ba chu chi chu chi. ᱱᱤᱭᱟᱹ ᱫᱚ ᱜᱟᱞᱟᱛ ᱡᱚᱵᱟᱵ ᱠᱟᱱᱟ᱾ Yama kya ko laka sho so ko sho ba. ᱱᱟᱦᱤᱸ᱾ Sho ba kya ko laka sho to di bo bo bo. ᱵᱚᱛᱚᱨ ᱫᱟᱞ ᱪᱩᱧ ᱞᱟᱹᱜᱤᱫ ᱵᱚᱞᱮ᱾ Yama kya ko laka sho to di bo. Kya ko. ᱵᱟᱹᱧ ᱵᱟᱲᱟᱭᱟ᱾ Kya ko. ᱱᱤᱭᱟᱹ ᱠᱚ ᱢᱮᱱᱟ ᱪᱮ ᱵᱟᱹᱲᱤᱡ ᱠᱟᱛᱷᱟ᱾ Yama le ko lombo lembo lombo le nyum. Kya ko laka kya ko laka. गजब टोपी भाई। एक बारे गंदा भाषा। Ganda. Yama kya ko laka sho to mi jo. ᱛᱚ ᱱᱤᱭᱟᱹ ᱫᱚ ᱚᱱᱮ ᱠᱚ ᱢᱮᱱᱟ ᱡᱮ ᱟᱵᱚ ᱦᱚᱲ ᱠᱩᱲᱤ ᱥᱟᱛᱮ ᱚᱱᱠᱟ ᱠᱟᱹᱢᱤ᱾ Yama. Yama. ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱨᱮ ᱚᱠᱟ ᱞᱮᱠᱟ ᱢᱚᱡᱟᱠ ᱮ ᱩᱲᱟᱹᱣᱮᱫ ᱛᱟᱭᱟ ᱟᱨ ᱚᱠᱟ ᱞᱮᱠᱟ ᱵᱷᱟᱥᱟ ᱛᱮ, ᱚᱠᱟ ᱞᱮᱠᱟ ᱞᱮᱝᱜᱩᱭᱮᱡᱽ ᱛᱮ ᱢᱮᱛᱟᱣᱟᱭ ᱠᱟᱱᱟ᱾ ᱟᱨ ᱟᱵᱚᱨᱮᱱ ᱡᱟᱦᱟᱸᱭ ᱵᱟᱹᱵᱩ ᱠᱚᱲᱟ ᱠᱟᱱᱟᱭ, ᱦᱚᱲ ᱠᱚᱲᱟ, ᱦᱚᱲ ᱵᱚᱭᱦᱟ ᱠᱟᱱᱟᱭ ᱱᱟᱦᱟᱜ, ᱩᱱᱤ ᱫᱚ ᱵᱟᱝᱜᱮ ᱵᱩᱡᱷᱟᱹᱣᱮᱫ ᱠᱟᱱᱟ᱾ ᱵᱟᱝ ᱵᱩᱡᱷᱟᱹᱣ ᱠᱟᱛᱮ ᱨᱮᱦᱚᱸ ᱮᱱᱛᱮ ᱨᱮᱦᱚᱸ ᱟᱭᱢᱟ ᱠᱤᱪᱷᱩ ᱨᱚᱲ ᱤᱫᱤᱭᱮᱫᱟ᱾ ᱟᱨᱦᱚᱸ ᱥᱟᱭᱤᱰ ᱠᱷᱚᱱ ᱯᱮ ᱧᱮᱞ ᱫᱟᱲᱮᱭᱟᱜ ᱠᱚᱣᱟ ᱡᱮ ᱴᱮᱸᱜᱮ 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 ᱚᱱᱠᱟ ᱠᱚ ᱨᱚᱲᱮᱫ ᱠᱟᱱᱟ, ᱴᱮᱸᱜᱮ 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 ᱠᱚ ᱨᱚᱲᱮᱫ ᱠᱟᱱᱟ᱾ ᱡᱮᱭᱥᱮ ᱠᱤ ᱩᱱᱤ ᱢᱤᱫᱴᱮᱡ ᱜᱤᱫᱽᱨᱟᱹᱭ ᱵᱷᱟᱭᱨᱟᱞ ᱞᱮᱱᱟ ᱟᱹᱰᱤ ᱫᱤᱱ ᱞᱟᱦᱟᱨᱮ, ᱱᱚᱝᱠᱟ ᱜᱮ ᱩᱱᱤ ᱦᱚᱸᱠᱚ ᱢᱚᱡᱟᱠ ᱠᱚ ᱩᱲᱟᱹᱣᱮᱫ ᱛᱟᱭᱟ, ᱟᱨ ᱥᱮ ᱵᱟᱝ ᱵᱷᱟᱥᱟ ᱨᱮᱱᱟᱜ ᱦᱚᱸ ᱢᱚᱡᱟᱠ ᱠᱚ ᱩᱲᱟᱹᱣᱮᱫ ᱛᱟᱭᱟ᱾ ᱟᱨ ᱟᱭᱢᱟ ᱠᱤᱪᱷᱩ ᱱᱚᱝᱠᱟ ᱨᱚᱲ ᱦᱚᱪᱚᱭᱮᱫᱟᱭ ᱠᱷᱟᱨᱟᱯ ᱞᱮᱝᱜᱩᱭᱮᱡᱽ ᱛᱮ, ᱪᱩᱪᱤ ᱪᱩᱪᱤ ᱪᱩᱪᱤ, ᱪᱩᱪᱤ ᱫᱚ ᱪᱮᱫ, ᱪᱩᱪᱤ ᱫᱚ ᱪᱮᱫ? ᱟᱨ ᱥᱮ ᱵᱟᱝ ᱟᱵᱚᱣᱟᱜ ᱵᱷᱟᱥᱟ ᱨᱮᱱᱟᱜ ᱡᱮᱴᱟ ᱞᱮᱝᱜᱩᱭᱮᱡᱽ ᱢᱮᱱᱟᱜᱼᱟ, ᱞᱮᱝᱜᱩᱭᱮᱡᱽ ᱨᱮᱱᱟᱜ ᱯᱷᱟᱞᱩᱫᱟ ᱢᱟᱱᱮ ᱫᱷᱟᱡᱟᱭ ᱩᱲᱟᱹᱣ ᱠᱮᱫᱟ ᱱᱩᱭ ᱨᱟᱜᱷᱚᱵ ᱥᱚᱨᱢᱟ᱾ ᱚᱱᱟ ᱠᱟᱨᱚᱱᱟᱜ ᱛᱮ ᱩᱱᱤ ᱱᱟᱦᱟᱜ ᱳᱯᱮᱱ ᱪᱮᱞᱮᱧᱡᱽ ᱠᱚ ᱮᱢᱟᱣ ᱠᱟᱫᱮᱭᱟ᱾ ᱱᱟᱦᱟᱜ ᱵᱟᱲᱟᱭᱚᱜ ᱠᱟᱱᱟ ᱱᱚᱝᱠᱟ ᱜᱮ ᱟᱵᱚᱨᱮᱱ ᱨᱳᱢᱤᱭᱳ ᱵᱟᱥᱠᱮ, ᱡᱟᱦᱟᱸᱭ ᱦᱤᱨᱳ ᱠᱟᱱᱟᱭ, ᱟᱵᱚ ᱡᱚᱛᱚ ᱦᱚᱲ ᱵᱚᱱ ᱵᱟᱲᱟᱭ ᱜᱮᱭᱟ᱾ ᱨᱳᱢᱤᱭᱳ ᱵᱟᱥᱠᱮ ᱩᱱᱤ ᱢᱮᱛᱟᱣ ᱠᱟᱣᱫᱮᱭᱟ ᱥᱮ ᱢᱮᱱ ᱠᱟᱫᱮᱭᱟ, ᱳᱯᱮᱱ ᱪᱮᱞᱮᱧᱡᱽ ᱮ ᱮᱢᱟᱣ ᱠᱟᱫᱮᱭᱟ᱾ ᱥᱟᱶᱛᱮ ᱢᱚᱝᱜᱚᱞ ᱦᱟᱸᱥᱫᱟ ᱦᱚᱸᱭ ᱢᱮᱱ ᱠᱟᱣᱫᱮᱭᱟ, ᱟᱨ ᱥᱟᱶᱛᱮ ᱡᱟᱦᱟᱸᱭ ᱟᱵᱚᱨᱮᱱ ᱢᱩᱠᱮᱥ ᱟᱨᱰᱤᱮᱠᱥ ᱫᱟᱫᱟ, ᱢᱩᱠᱮᱥ ᱟᱨᱰᱤᱮᱠᱥ ᱴᱩᱰᱩ, ᱩᱱᱤ ᱦᱚᱸ ᱱᱟᱦᱟᱜ ᱮ ᱢᱮᱛᱟᱣ ᱠᱟᱣᱫᱮᱭᱟ ᱡᱮ ᱟᱢ ᱡᱮ ᱦᱤᱡᱩᱜᱚᱜ ᱢᱮ, ᱡᱷᱟᱲᱠᱷᱚᱸᱰ ᱠᱟᱦᱤ ᱟ ᱡᱟᱱᱟ ᱯᱷᱮᱨ ᱥᱤᱥᱴᱮᱢ ᱯᱷᱟᱲ ᱠᱮ ᱫᱤᱠᱷᱟᱱᱟ, ᱴᱷᱤᱠ ᱜᱮᱭᱟ᱾ ᱱᱚᱣᱟ ᱠᱟᱛᱷᱟ ᱫᱚᱭ ᱢᱮᱱᱮᱫ ᱠᱟᱱᱟ ᱨᱳᱢᱤᱭᱳ ᱵᱟᱥᱠᱮ, ᱴᱷᱤᱠ ᱜᱮᱭᱟ᱾ ᱩᱱᱤ ᱢᱚᱝᱜᱚᱞ ᱦᱟᱸᱥᱫᱟ ᱦᱚᱸ ᱟᱹᱰᱤ ᱢᱟᱨᱟᱝ ᱪᱮᱞᱮᱧᱡᱽ ᱮ ᱮᱢᱟᱣ ᱠᱟᱫᱮᱭᱟ, ᱟᱨ ᱱᱟᱦᱟᱜ ᱨᱳᱢᱤᱭᱳ ᱵᱟᱥᱠᱮ ᱩᱱᱤ ᱦᱚᱸ ᱟᱹᱰᱤ ᱢᱟᱨᱟᱝ ᱪᱮᱞᱮᱧᱡᱽ ᱮ ᱮᱢᱟᱣ ᱠᱟᱫᱮᱭᱟ, ᱢᱩᱠᱮᱥ ᱟᱨᱰᱤᱮᱠᱥ ᱫᱟᱫᱟ ᱩᱱᱤ ᱦᱚᱸ ᱟᱹᱰᱤ ᱢᱟᱨᱟᱝ ᱪᱮᱞᱮᱧᱡᱽ ᱮ ᱮᱢᱟᱣ ᱠᱟᱫᱮᱭᱟ, ᱡᱮ ᱵᱚᱞᱮ ᱱᱚᱣᱟ ᱜᱮᱠᱚ ᱢᱮᱱᱫᱟ ᱩᱱᱠᱩ ᱫᱚ ᱡᱮ ᱵᱚᱞᱮ ᱟᱢ ᱦᱤᱡᱩᱜ ᱢᱮ ᱡᱷᱟᱲᱠᱷᱚᱸᱰ ᱛᱮ ᱢᱤᱫ ᱫᱚᱢ ᱟᱨ ᱥᱤᱥᱴᱮᱢ ᱚᱲᱮᱡ ᱞᱟᱜᱟᱭ ᱢᱮ, ᱴᱷᱤᱠ ᱜᱮᱭᱟ᱾ ᱟᱢᱟᱜ ᱚᱱᱟ ᱥᱩᱠᱨᱤ ᱞᱮᱠᱟ ᱱᱟᱹᱛᱷᱩ ᱡᱩᱫᱤ ᱵᱟᱞᱮ ᱫᱟᱞ ᱪᱟᱜᱟᱲ ᱠᱟᱜ, ᱨᱚᱲ ᱵᱟᱞᱮ ᱨᱚᱲᱮᱫ ᱠᱟᱱᱟ᱾ ᱠᱟᱨᱚᱱ ᱦᱩᱭᱩᱜ ᱠᱟᱱᱟ, ᱩᱱᱤ ᱡᱮᱵᱷᱟᱵᱮ ᱚᱯᱚᱢᱟᱱ ᱟᱠᱟᱫ, ᱱᱚᱣᱟ ᱫᱚ ᱥᱟᱹᱨᱤᱜᱮ ᱟᱹᱰᱤ ᱫᱩᱠᱡᱚᱱᱚᱠ ᱠᱟᱛᱷᱟ ᱠᱟᱱᱟ, ᱟᱹᱰᱤ ᱚᱯᱚᱢᱟᱱᱤᱭᱚ ᱠᱟᱛᱷᱟ ᱠᱟᱱᱟ᱾ ᱟᱨ ᱤᱧ ᱦᱚᱸ ᱟᱹᱰᱤ ᱵᱟᱝ ᱴᱷᱤᱠ ᱤᱧ ᱵᱩᱡᱷᱟᱹᱣ ᱞᱮᱫᱟ, ᱵᱟᱝ ᱴᱷᱤᱠ ᱤᱧ ᱟᱹᱭᱠᱟᱹᱣ ᱮᱫᱟ᱾ ᱠᱟᱨᱚᱱ ᱪᱮᱫᱟᱜ, ᱟᱵᱚ ᱠᱚ ᱠᱚᱲᱟ ᱜᱤᱫᱽᱨᱟᱹ ᱟᱭᱢᱟ ᱟᱭᱢᱟ ᱡᱟᱭᱜᱟ ᱨᱮ ᱠᱟᱹᱢᱤ ᱵᱚᱱ ᱪᱟᱞᱟᱜ ᱠᱟᱱᱟ, ᱱᱚᱝᱠᱟ ᱠᱟᱹᱢᱤ ᱪᱟᱞᱟᱣ ᱠᱟᱛᱮ ᱱᱚᱝᱠᱟ ᱢᱟᱡᱟᱠ ᱠᱚ ᱩᱲᱟᱹᱣᱮᱫ ᱛᱟᱵᱚᱱᱟ, ᱱᱚᱣᱟ ᱫᱚ ᱮᱠᱟᱞ ᱛᱮᱜᱮ ᱵᱟᱝ ᱴᱷᱤᱠ ᱠᱟᱱᱟ᱾ ᱛᱚ ᱭᱟᱨ ᱜᱟᱛᱮ ᱠᱚ, ᱩᱱᱠᱩ ᱡᱟᱦᱟᱸ ᱪᱮᱞᱮᱧᱡᱽ ᱠᱚ ᱮᱢᱟ ᱠᱟᱫᱮᱭᱟ, ᱪᱮᱞᱮᱧᱡᱽ ᱱᱟᱦᱟᱜ ᱮᱠᱥᱮᱯᱴ ᱟᱠᱟᱫ, ᱮᱠᱥᱮᱯᱴ ᱠᱟᱛᱮ ᱱᱟᱦᱟᱜ ᱩᱱᱤ ᱠᱤᱪᱷᱩ ᱫᱤᱱ ᱢᱚᱫᱽᱫᱷᱮ ᱨᱮᱜᱮ ᱡᱷᱟᱲᱠᱷᱚᱸᱰ ᱫᱤᱥᱚᱢᱮ ᱪᱟᱞᱟᱜᱼᱟ᱾ ᱪᱟᱞᱟᱣ ᱠᱟᱛᱮ ᱱᱟᱦᱟᱜ ᱚᱸᱰᱮᱱᱟᱜ ᱨᱮᱡᱟᱞᱴ ᱫᱚ ᱵᱩᱡᱷᱟᱹᱣ ᱧᱟᱢᱚᱜᱼᱟ᱾ ᱚᱱᱟᱛᱮᱧ ᱢᱮᱱᱫᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱣ ᱠᱚᱜ ᱯᱮ, ᱱᱮᱠᱥᱴ ᱟᱯᱰᱮᱴ ᱞᱮᱠᱟᱛᱮ ᱟᱨᱚ ᱵᱷᱤᱰᱤᱭᱳᱧ ᱟᱹᱜᱩᱭᱟ ᱱᱚᱣᱟ ᱵᱟᱨᱮᱛᱮ, ᱟᱨ ᱦᱤᱡᱩᱜ ᱜᱮᱭᱟ ᱱᱟᱦᱟᱜ᱾ ᱛᱚ ᱪᱚᱞᱚ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ, ᱤᱧ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱤᱧ ᱚᱵᱚᱥᱥᱳᱭ ᱨᱤᱯᱞᱟᱭ ᱤᱧ ᱮᱢᱟ ᱯᱮᱭᱟ᱾ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱱᱤᱭᱟᱹ ᱢᱩᱪᱟᱹᱫᱟ, ᱢᱟ ᱛᱚᱵᱮ ᱱᱤᱭᱟᱹ ᱢᱮᱱ ᱠᱟᱛᱮ ᱜᱮ ᱡᱚᱦᱟᱨ᱾